ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱤᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱜ ᱛᱟᱵᱚᱱᱟ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱥᱟᱱᱟᱢ ᱠᱚ ᱜᱟᱞᱢᱟᱨᱟᱜ ᱟᱵᱚᱱ ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱡᱷᱟᱲᱠᱷᱚᱸᱰ ᱨᱮᱱ ᱥᱚᱝᱥᱛᱷᱟᱯᱚᱠ ᱟᱨ ᱱᱚᱣᱟ ᱡᱷᱟᱲᱠᱷᱚᱸᱰ ᱟᱞᱟᱜᱽ ᱨᱟᱡᱽ ᱮ ᱵᱮᱱᱟᱣ ᱠᱮᱫ, ᱚᱱᱟ ᱨᱮᱱ ᱟᱹᱰᱤ ᱢᱟᱨᱟᱝ, ᱪᱮᱫ ᱠᱚ ᱢᱮᱱᱟ, ᱢᱟᱦᱟᱱᱟᱭᱚᱠ ᱥᱮ ᱱᱟᱭᱚᱠ ᱮ ᱛᱟᱦᱮᱸ ᱠᱟᱱ᱾ ᱩᱱᱤ ᱵᱚᱸᱜᱟ ᱛᱟᱞᱟᱭᱮᱱᱟᱭ, ᱟᱨ ᱩᱱᱤ ᱵᱚᱸᱜᱟ ᱛᱟᱞᱟᱭᱮᱱ ᱠᱷᱟᱱ ᱚᱱᱟ ᱵᱟᱠᱷᱨᱟ ᱛᱮ ᱢᱤᱫᱴᱮᱱ ᱵᱟᱨᱭᱟ ᱦᱚᱲ ᱢᱮᱱᱟᱜ ᱠᱚᱣᱟ, ᱡᱟᱦᱟᱸᱭ ᱫᱚ ᱟᱹᱰᱤ ᱵᱟᱹᱲᱤᱡ ᱵᱟᱹᱲᱤᱡ ᱠᱚ ᱠᱚᱢᱮᱱᱴᱮᱫ ᱠᱟᱱᱟ᱾ ᱟᱨ ᱩᱱᱤ ᱟᱨ ᱩᱱᱤ ᱨᱮᱱ ᱠᱚᱲᱟ ᱦᱮᱢᱚᱱᱛ ᱥᱚᱨᱮᱱ, ᱱᱩᱭ ᱵᱟᱠᱷᱨᱟ ᱦᱚᱸ ᱵᱟᱹᱲᱤᱡ ᱵᱟᱹᱲᱤᱡ ᱠᱚᱢᱮᱱᱴ ᱮᱫᱟ᱾ ᱟᱫᱚ ᱫᱮᱞᱟ ᱵᱚᱱ ᱩᱱᱠᱩᱣᱟᱜ ᱠᱚᱢᱮᱱᱴ ᱠᱚᱦᱚᱸ ᱵᱚᱱ ᱯᱟᱲᱦᱟᱣᱟ, ᱟᱨ ᱛᱮᱦᱮᱧᱟᱜ ᱵᱷᱤᱰᱤᱭᱳ ᱨᱮᱫᱚ ᱯᱩᱨᱟᱹᱯᱩᱨᱤ ᱩᱱᱠᱩ ᱵᱟᱹᱲᱤᱡ ᱠᱚᱢᱮᱱᱴ ᱠᱚ ᱠᱚᱢᱮᱱᱴ ᱮᱫ ᱠᱟᱱ ᱩᱱᱠᱩ ᱵᱟᱠᱷᱨᱟ ᱛᱮᱜᱮ ᱵᱚᱱ ᱜᱟᱞᱢᱟᱨᱟᱜᱼᱟ, ᱟᱨ ᱚᱱᱟ ᱠᱚᱢᱮᱱᱴ ᱦᱚᱸ ᱛᱷᱚᱲᱟ ᱵᱚᱱ ᱧᱮᱞ ᱧᱚᱜᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱚᱱᱟ ᱠᱚᱢᱮᱱᱴ ᱵᱚᱱ ᱯᱟᱲᱦᱟᱣ ᱟᱸᱡᱚᱢᱟ ᱟᱨ ᱵᱚᱱ ᱧᱮᱞ᱾ ᱦᱮᱢᱚᱱᱛ ᱥᱚᱨᱮᱱ ᱛᱤᱥᱮ ᱜᱚᱡᱚᱜᱼᱟ? T4R ᱨᱮᱭᱟᱜ ᱵᱷᱮᱠᱮᱱᱥᱤ ᱛᱤᱥᱮ ᱩᱰᱩᱠᱟ? ᱜᱩᱡᱩᱜ ᱢᱟ ᱦᱩᱭᱩᱜ ᱜᱮ, ᱦᱮᱢᱚᱱᱛ ᱥᱚᱨᱮᱱ ᱵᱷᱟᱸᱰᱟᱱ ᱜᱤᱨᱟᱹᱭ ᱮᱢᱚᱜ ᱜᱮᱭᱟ, ᱛᱚ ᱥᱚᱵ ᱨᱮᱰᱤ ᱛᱟᱦᱮᱱ ᱯᱮ, ᱵᱷᱚᱡᱽ ᱡᱚᱢ ᱫᱚᱵᱚᱱ ᱪᱟᱞᱟᱜ ᱠᱟᱱ ᱜᱮᱭᱟ, ᱴᱷᱤᱠ? ᱛᱚ ᱱᱚᱣᱟ ᱜᱮ ᱠᱚᱢᱮᱱᱴ ᱠᱟᱫᱟ, ᱟᱵᱚ ᱵᱚᱱ ᱧᱮᱞ ᱫᱟᱲᱮᱭᱟᱜ ᱠᱟᱱᱟ, ᱵᱟᱱᱴᱤ ᱨᱚᱠᱥ ᱱᱩᱭᱟᱜ ᱟᱭᱰᱤ ᱠᱟᱱ ᱛᱟᱭᱟ᱾ ᱟᱨ ᱦᱮᱢᱚᱱᱛ ᱥᱚᱨᱮᱱ ᱵᱟᱠᱷᱨᱟ ᱛᱤᱱᱟᱹᱜ ᱠᱷᱟᱨᱟᱯᱮ ᱥᱮ ᱜᱷᱟᱴᱤᱭᱟᱭ ᱤᱭᱟᱹᱣ ᱠᱟᱫᱟ, ᱠᱚᱢᱮᱱᱴ ᱠᱟᱫᱟ, ᱧᱮᱞᱮᱫ ᱠᱟᱱ ᱜᱮᱭᱟ᱾ ᱛᱚᱵᱮ ᱜᱟᱛᱮ ᱠᱚ, ᱱᱚᱣᱟ ᱠᱚᱢᱮᱱᱴ ᱟᱵᱚ ᱵᱚᱱ ᱯᱟᱲᱦᱟᱣ ᱠᱮᱫᱟ ᱟᱨ ᱵᱚᱱ ᱟᱸᱡᱚᱢ ᱠᱮᱫᱟ᱾ ᱟᱨ ᱱᱩᱭ ᱡᱟᱦᱟᱸᱭ ᱠᱚᱲᱟᱭ ᱠᱚᱢᱮᱱᱴ ᱠᱟᱫ, ᱩᱱᱤᱭᱟᱜ ᱯᱷᱳᱴᱳ ᱦᱚᱸ ᱱᱚᱰᱮ ᱵᱚᱱ ᱧᱮᱞᱮᱫ ᱠᱟᱱ ᱜᱮᱭᱟ ᱠᱚᱢᱮᱱᱴ ᱵᱚᱠᱥ ᱨᱮ᱾ ᱚᱱᱟ ᱠᱚᱢᱮᱱᱴ, ᱩᱱᱤᱭᱟᱜ ᱠᱚᱢᱮᱱᱴ ᱵᱚᱠᱥ ᱨᱮᱵᱚᱱ ᱧᱮᱞᱮᱫ ᱠᱟᱱ ᱜᱮᱭᱟ ᱩᱱᱤᱭᱟᱜ ᱯᱷᱳᱴᱳ᱾ ᱟᱫᱚ ᱱᱩᱭ ᱜᱮ ᱛᱤᱱᱟᱹᱜ ᱵᱟᱹᱲᱤᱡ ᱮ ᱠᱚᱢᱮᱱᱴ ᱠᱟᱫᱟ, ᱡᱮ ᱩᱱᱤ ᱫᱚ ᱟᱥ ᱨᱮ ᱢᱮᱱᱟᱭᱟ ᱦᱮᱢᱚᱱᱛ ᱥᱚᱨᱮᱱ ᱵᱚᱞᱮ ᱛᱤᱥᱮ ᱜᱩᱡᱩᱜᱼᱟ ᱢᱮᱱᱛᱮ᱾ ᱟᱫᱚ ᱱᱚᱜᱼᱚᱭ ᱱᱚᱝᱠᱟ ᱵᱩᱨᱵᱟᱠ ᱦᱚᱲ ᱦᱚᱸ ᱢᱮᱱᱟᱜ ᱠᱚᱣᱟ ᱚᱱᱟ ᱫᱷᱟᱹᱨᱛᱤ ᱨᱮ, ᱡᱟᱦᱟᱸᱭ ᱫᱚ ᱞᱟᱦᱟ ᱛᱟᱭᱱᱚᱢ ᱵᱤᱱᱟᱹ ᱦᱩᱫᱤᱥ ᱠᱟᱛᱮ ᱦᱟᱱᱟ ᱱᱟᱣᱟ ᱠᱚ ᱠᱚᱢᱮᱱᱴ ᱛᱟᱦᱮᱱᱟ᱾ ᱟᱫᱚ ᱟᱯᱮ ᱞᱟᱹᱭ ᱛᱟᱵᱚᱱ ᱯᱮ, ᱪᱮᱫ ᱱᱩᱭ ᱦᱚᱲ ᱵᱷᱟᱞᱮᱭ ᱠᱚᱢᱮᱱᱴ ᱠᱟᱫᱟ ᱥᱮ ᱵᱟᱹᱲᱤᱡ ᱮ ᱠᱚᱢᱮᱱᱴ ᱠᱟᱫᱟ? ᱱᱚᱣᱟ ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱫᱚ ᱛᱮᱦᱮᱧ ᱟᱵᱚ ᱛᱟᱞᱟ ᱠᱷᱚᱱ ᱫᱤᱥᱚᱢ ᱜᱩᱨᱩ ᱥᱤᱵᱩ ᱥᱚᱨᱮᱱ ᱪᱟᱞᱟᱣ ᱮᱱᱟᱭ, ᱟᱨ ᱩᱱᱤ ᱫᱚ ᱟᱠᱚᱣᱟᱜ ᱟᱛᱳ ᱨᱮᱠᱚ ᱤᱫᱤ ᱠᱮᱫᱮᱭᱟ᱾ ᱩᱱᱤᱭᱟᱜ ᱜᱚᱡ ᱢᱟᱹᱲᱤ ᱡᱟᱦᱟᱸ ᱛᱟᱦᱮᱸ ᱞᱮᱱᱟ, ᱩᱱᱤ ᱫᱚ ᱨᱟᱢᱜᱚᱲ ᱡᱤᱞᱟᱹ ᱨᱮᱭᱟᱜ ᱱᱮᱢᱨᱟ ᱟᱛᱳ ᱛᱮᱠᱚ ᱤᱫᱤ ᱠᱮᱫᱮᱭᱟ ᱟᱨ ᱚᱸᱰᱮ ᱜᱮ ᱩᱱᱤ ᱫᱚᱠᱚ ᱡᱮᱨᱮᱫ ᱠᱮᱫᱮᱭᱟ᱾ ᱟᱫᱚ ᱥᱟᱱᱟᱢ ᱦᱚᱲ ᱦᱚᱯᱚᱱᱟᱜ ᱡᱮ ᱟᱹᱨᱤᱪᱟᱹᱞᱤ ᱢᱮᱱᱟᱜᱼᱟ, ᱚᱱᱟ ᱞᱮᱠᱟᱛᱮ ᱩᱱᱤ ᱚᱸᱰᱮ ᱠᱚ ᱤᱫᱤ ᱠᱮᱫᱮᱭᱟ ᱟᱨ ᱚᱱᱠᱟ ᱠᱚ ᱠᱟᱹᱢᱤ ᱠᱮᱫᱟ ᱟᱨ ᱩᱱᱤ ᱠᱚ ᱡᱮᱨᱮᱫ ᱠᱮᱫᱮᱭᱟ᱾ ᱟᱨ ᱚᱸᱰᱮ ᱟᱭᱢᱟ ᱦᱚᱲ ᱠᱚ ᱥᱮᱞᱮᱫ ᱞᱮᱱᱟ, ᱡᱟᱦᱟᱸᱭ ᱫᱚ ᱱᱚᱣᱟ ᱵᱷᱟᱨᱚᱛ ᱫᱤᱥᱚᱢ ᱨᱮᱱ ᱢᱚᱱᱛᱨᱤ ᱠᱚᱦᱚᱸ, ᱨᱟᱦᱩᱞ ᱜᱟᱱᱫᱷᱤ, ᱛᱮᱡᱚᱥᱣᱤ ᱡᱟᱫᱚᱵ, ᱱᱩᱠᱩ ᱠᱚᱦᱚᱸ ᱠᱚ ᱚᱸᱰᱮ ᱠᱚ ᱥᱮᱴᱮᱨ ᱞᱮᱱᱟ᱾ ᱚᱱᱟ ᱩᱱᱤᱭᱟᱜ ᱡᱟᱦᱟᱸ ᱡᱮᱨᱮᱫ ᱡᱟᱭᱜᱟ ᱱᱮᱢᱨᱟ ᱨᱮ ᱛᱮᱠᱚ ᱥᱮᱴᱮᱨ ᱞᱮᱱᱟ ᱟᱨ ᱦᱮᱢᱚᱱᱛ ᱥᱚᱨᱮᱱ ᱥᱟᱞᱟᱜ ᱠᱚ ᱧᱟᱯᱟᱢ ᱠᱮᱫᱮᱭᱟ, ᱜᱟᱯᱟᱞ ᱢᱟᱨᱟᱣ ᱮᱱᱟ ᱠᱚ᱾ ᱟᱨ ᱩᱱᱤᱭᱟᱜ ᱡᱟᱦᱟᱸ ᱠᱟᱨᱭᱚᱠᱨᱚᱢ ᱛᱟᱦᱮᱸ ᱞᱮᱱᱟ, ᱚᱱᱟ ᱠᱟᱨᱭᱚᱠᱨᱚᱢ ᱨᱮᱠᱚ ᱥᱮᱞᱮᱫ ᱮᱱᱟ᱾ ᱛᱚ ᱟᱵᱚ ᱵᱚᱱ ᱵᱟᱲᱟᱭ ᱜᱮᱭᱟ ᱡᱮ ᱥᱤᱵᱩ ᱥᱚᱨᱮᱱ ᱵᱟᱫᱚᱞᱚᱛ ᱛᱮᱜᱮ ᱱᱚᱣᱟ ᱡᱷᱟᱲᱠᱷᱚᱸᱰ ᱨᱟᱡᱽ ᱟᱞᱟᱜᱽ ᱟᱠᱟᱱᱟ᱾ ᱩᱱᱤ ᱵᱟᱫᱚᱞᱚᱛ ᱛᱮᱜᱮ ᱡᱷᱟᱲᱠᱷᱚᱸᱰ ᱨᱮ ᱟᱵᱚ ᱦᱚᱲ ᱦᱚᱯᱚᱱ ᱢᱤᱫᱴᱮᱱ ᱫᱟᱨᱡᱟ ᱞᱮᱠᱟ ᱵᱚᱱ ᱧᱟᱢ ᱟᱠᱟᱫᱟ, ᱥᱮ ᱦᱚᱲ ᱦᱚᱯᱚᱱ ᱱᱚᱣᱟ ᱫᱩᱱᱤᱭᱟᱹ ᱨᱮ ᱟᱹᱫᱤᱵᱟᱹᱥᱤ ᱠᱚ ᱯᱟᱦᱪᱟᱱ ᱨᱮᱵᱚᱱ ᱦᱮᱡ ᱟᱠᱟᱱᱟ, ᱵᱟᱝᱢᱟ ᱱᱩᱠᱩ ᱦᱚᱸ ᱢᱤᱫᱴᱮᱱ ᱦᱚᱲ ᱠᱟᱱᱟ ᱠᱚ, ᱢᱮᱱᱟᱜ ᱠᱚᱣᱟ ᱢᱮᱱᱛᱮ, ᱱᱩᱠᱩ ᱦᱚᱸ ᱢᱤᱫᱴᱮᱱ ᱡᱟᱹᱛ ᱠᱟᱱᱟ ᱠᱚ᱾ ᱟᱨ ᱡᱷᱟᱲᱠᱷᱚᱸᱰ ᱠᱷᱚᱱ ᱛᱤᱱᱟᱹᱜ ᱢᱟᱦᱟᱡᱚᱱ ᱠᱚ ᱛᱟᱦᱮᱸ ᱠᱟᱱᱟ, ᱢᱟᱦᱟᱡᱚᱱ ᱠᱚᱦᱚᱸ ᱥᱟᱱᱟᱢ ᱞᱟᱜᱟ ᱠᱟᱛᱮ ᱠᱚ ᱯᱟᱹᱴᱩᱵ ᱮᱱᱟ, ᱮᱠᱮᱱ ᱜᱩᱨᱩᱡᱤ ᱥᱮ ᱥᱤᱵᱩ ᱥᱚᱨᱮᱱ ᱠᱟᱠᱷᱟᱱ ᱛᱮᱜᱮ᱾ ᱪᱮᱫᱟᱜ ᱥᱮ ᱩᱱᱤ ᱡᱚᱠᱷᱚᱱ ᱟᱡ ᱜᱚᱜᱚ ᱵᱟᱵᱟ ᱠᱚ, ᱟᱡ ᱵᱟᱵᱟ ᱠᱚ ᱜᱚᱡ ᱠᱮᱫᱮᱭᱟ, ᱩᱱ ᱨᱮᱜᱮ ᱩᱱᱤᱭᱮ ᱠᱟᱥᱟᱢᱮ ᱡᱚᱢ ᱠᱮᱫᱟᱭ ᱟᱨ ᱩᱱᱤ ᱫᱚ ᱟᱭᱟᱜ ᱟᱛᱳ ᱠᱷᱚᱱᱮ ᱵᱟᱦᱨᱮᱭᱮᱱᱟ ᱟᱨ ᱟᱛᱳ ᱟᱛᱳ ᱫᱟᱬᱟ ᱠᱟᱛᱮ ᱩᱱᱤ ᱦᱚᱲ ᱠᱚ ᱛᱟᱞᱟᱨᱮ ᱡᱩᱢᱤᱫ ᱮ ᱵᱮᱱᱟᱣ ᱠᱮᱫᱟ᱾ ᱡᱩᱢᱤᱫ ᱵᱮᱱᱟᱣ ᱠᱟᱛᱮ ᱩᱱᱤ ᱨᱟᱡᱽᱱᱤᱛᱤ ᱯᱟᱨᱴᱤ ᱵᱮᱱᱟᱣ ᱠᱮᱫᱟ, ᱡᱷᱟᱲᱠᱷᱚᱸᱰ ᱢᱩᱠᱛᱤ ᱢᱳᱨᱪᱟ᱾ ᱟᱨ ᱨᱟᱡᱽᱱᱤᱛᱤᱠ ᱥᱛᱚᱨ ᱛᱮ ᱩᱱᱤ ᱛᱟᱯᱟᱢᱮ ᱫᱷᱩᱨᱟᱹᱣ ᱮᱱᱟ ᱟᱨ ᱱᱚᱝᱠᱟᱛᱮ ᱟᱵᱚ ᱱᱤᱛᱚᱜ ᱵᱚᱱ ᱧᱮᱞᱮ ᱠᱟᱱᱟ, ᱩᱱᱤ ᱡᱷᱟᱲᱠᱷᱚᱸᱰ ᱨᱟᱡᱽ ᱦᱚᱸ ᱟᱞᱟᱜᱽ ᱠᱮᱫᱟᱭ᱾ ᱟᱞᱟᱜᱽ ᱠᱟᱛᱮ ᱟᱹᱰᱤᱜᱟᱱ ᱦᱚᱲ ᱟᱭᱢᱟ ᱠᱤᱥᱤᱢ ᱠᱚ ᱨᱚᱲ ᱜᱮᱭᱟ, ᱢᱮᱱᱠᱷᱟᱱ ᱩᱱᱤ ᱟᱞᱟᱜᱽ ᱨᱟᱡᱽ ᱫᱚ ᱩᱱᱤ ᱵᱟᱫᱚᱞᱟᱛ ᱜᱮ ᱦᱩᱭ ᱟᱠᱟᱱᱟ᱾ ᱪᱮᱫᱟᱜ ᱥᱮ ᱟᱨ ᱩᱱᱤ ᱵᱟᱭ ᱟᱹᱭᱩᱨ ᱞᱮᱠᱷᱟᱱ ᱛᱚᱵᱮ ᱫᱚ ᱱᱚᱣᱟ ᱫᱚ ᱯᱟᱥᱮᱱ ᱵᱟᱝ ᱦᱩᱭ ᱠᱚᱜᱼᱟ᱾ ᱟᱨ ᱦᱩᱭ ᱠᱚᱜ ᱨᱮᱦᱚᱸ ᱪᱮᱫ ᱞᱮᱠᱟ ᱦᱩᱭ ᱠᱚᱜᱼᱟ, ᱟᱵᱚ ᱟᱹᱫᱤᱵᱟᱹᱥᱤᱭᱟᱜ ᱛᱤᱱᱟᱹᱜ ᱢᱚᱦᱚᱛᱛᱚ ᱛᱟᱦᱮᱸ ᱠᱚᱜ, ᱵᱟᱝ ᱛᱟᱦᱮᱸ ᱠᱚᱜ, ᱚᱱᱟ ᱫᱚ ᱵᱟᱵᱚᱱ ᱵᱟᱲᱟᱭ ᱠᱮᱭᱟ᱾ ᱢᱮᱱᱠᱷᱟᱱ ᱱᱩᱭ ᱟᱭᱢᱟ ᱦᱚᱲᱮ ᱟᱹᱭᱩᱨ ᱠᱮᱫ ᱠᱚᱣᱟ ᱟᱨ ᱩᱱᱤ ᱦᱟᱨ ᱦᱚᱲᱟᱜ ᱫᱤᱞ ᱨᱮ ᱵᱟᱥᱟᱣ ᱟᱠᱟᱱᱟ ᱱᱤᱛ ᱦᱚᱸ᱾ ᱡᱟᱦᱟᱸ ᱛᱤᱱᱟᱹᱜ ᱩᱱᱤ ᱱᱚᱣᱟ ᱫᱷᱩᱲᱤ ᱫᱷᱟᱹᱨᱛᱤ ᱯᱩᱨᱤ ᱵᱟᱹᱜᱤᱭᱟᱜ, ᱮᱱᱛᱮᱦᱚᱸ ᱩᱱᱤᱭᱟᱜ ᱧᱩᱛᱩᱢ ᱫᱚ ᱱᱤᱛᱚᱜ ᱦᱟᱹᱨᱭᱟᱹᱲ ᱜᱮ ᱛᱟᱦᱮᱱ ᱛᱟᱭᱟ ᱱᱚᱣᱟ ᱫᱷᱟᱹᱨᱛᱤ ᱯᱩᱨᱤ ᱨᱮ᱾ ᱩᱱᱤᱭᱟᱜ ᱤᱛᱤᱦᱟᱥ ᱨᱮ ᱧᱩᱛᱩᱢ ᱛᱟᱦᱮᱱ ᱛᱟᱭᱟ ᱡᱮ ᱢᱤᱫᱴᱮᱱ ᱦᱚᱲᱮ ᱛᱟᱦᱮᱸ ᱠᱟᱱᱟ ᱡᱟᱦᱟᱸᱭ ᱫᱚ ᱟᱹᱰᱤ ᱟᱸᱴ ᱥᱚᱝᱜᱷᱚᱨᱥ ᱠᱟᱛᱮ ᱥᱮ ᱟᱹᱰᱤ ᱟᱸᱴ ᱛᱟᱯᱟᱢ ᱞᱟᱹᱲᱦᱟᱹᱭ ᱠᱟᱛᱮ ᱩᱱᱤ ᱱᱚᱣᱟ ᱡᱷᱟᱲᱠᱷᱚᱸᱰ ᱨᱟᱡᱽ ᱮ ᱟᱞᱟᱜᱽ ᱠᱟᱫᱟ ᱟᱨ ᱟᱹᱫᱤᱵᱟᱹᱥᱤ ᱠᱚᱨᱮᱱ ᱟᱹᱰᱤ ᱢᱟᱨᱟᱝ ᱱᱮᱛᱟᱭ ᱛᱟᱦᱮᱸ ᱠᱟᱱᱟ ᱥᱮ ᱟᱹᱰᱤ ᱢᱟᱨᱟᱝ ᱜᱩᱨᱩᱭ ᱛᱟᱦᱮᱸ ᱞᱮᱱᱟ᱾ ᱱᱚᱣᱟ ᱫᱚ ᱦᱟᱹᱠᱤᱠᱟᱛ ᱠᱟᱱᱟ᱾ ᱟᱹᱫᱤᱵᱟᱹᱥᱤ ᱡᱟᱦᱟᱸ ᱛᱤᱱᱟᱹᱜ ᱱᱤᱛᱚᱜ ᱫᱟᱨᱡᱟ ᱠᱚ ᱧᱟᱢ ᱟᱠᱟᱫ, ᱮᱠᱮᱱ ᱥᱤᱵᱩ ᱥᱚᱨᱮᱱ ᱵᱟᱫᱚᱞᱚᱛ ᱛᱮᱜᱮ ᱠᱚ ᱧᱟᱢ ᱟᱠᱟᱫᱟ᱾ ᱪᱮᱫᱟᱜ ᱥᱮ ᱡᱟᱵ ᱩᱱᱤ ᱟᱱᱫᱳᱞᱚᱱᱮ ᱥᱩᱨᱩ ᱞᱮᱫᱟ, ᱩᱱ ᱨᱮᱫᱚ ᱢᱤᱫᱴᱮᱱ ᱜᱮ ᱟᱹᱫᱤᱵᱟᱹᱥᱤ ᱱᱮᱛᱟ ᱵᱟᱥ ᱥᱤᱵᱩ ᱥᱚᱨᱮᱱ᱾ ᱩᱱᱨᱮ ᱟᱭᱢᱟ ᱯᱟᱨᱴᱤ, ᱞᱟᱹᱴᱩ ᱞᱟᱹᱴᱩ ᱯᱟᱨᱴᱤ ᱠᱚ ᱨᱚᱲᱮᱫ ᱠᱟᱱ ᱛᱟᱦᱮᱱᱟ ᱡᱮ ᱢᱮᱱᱛᱮ ᱱᱩᱭ ᱥᱤᱵᱩ ᱥᱚᱨᱮᱱ ᱫᱚᱭ ᱚᱠᱚᱭ ᱠᱟᱱᱟ, ᱱᱩᱭ ᱟᱹᱫᱤᱵᱟᱹᱥᱤ ᱫᱚᱭ ᱚᱠᱚᱭ ᱠᱟᱱᱟ᱾ ᱟᱭᱢᱟ ᱱᱩᱭᱟᱜ ᱵᱷᱮᱞᱩ ᱵᱟᱠᱚ ᱞᱟᱜᱟᱣᱮᱫ ᱛᱟᱦᱮᱱᱟ, ᱢᱮᱱᱠᱷᱟᱱ ᱫᱤᱱ ᱫᱤᱱ ᱛᱮ ᱟᱵᱚ ᱵᱚᱱ ᱧᱮᱞ ᱠᱮᱫᱟ ᱱᱩᱭ ᱥᱟᱱᱟᱢᱟᱜ ᱮ ᱠᱟᱹᱢᱤ ᱠᱮᱫᱟ, ᱢᱟᱦᱟᱡᱚᱱ ᱠᱚᱦᱚᱸᱭ ᱞᱟᱜᱟ ᱯᱟᱹᱴᱩᱵ ᱠᱮᱫ ᱠᱚᱣᱟ ᱟᱨ ᱱᱚᱝᱠᱟᱛᱮ ᱱᱤᱛᱚᱜ ᱥᱟᱱᱛ ᱟᱨ ᱪᱮᱱ ᱛᱮ ᱦᱚᱲ ᱠᱚ ᱡᱤᱣᱮᱫᱚᱜ ᱠᱟᱱᱟ ᱥᱮᱠᱚ ᱛᱟᱦᱮᱱ ᱠᱟᱱᱟ᱾ ᱮᱱᱛᱮᱦᱚᱸ ᱱᱤᱛᱚᱜ ᱱᱚᱜᱼᱚᱭ ᱱᱚᱝᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱵᱟᱹᱲᱤᱡ ᱵᱟᱹᱲᱤᱡ ᱠᱚ ᱠᱚᱢᱮᱱᱴ ᱮᱫᱟ ᱩᱱᱤ ᱵᱟᱠᱷᱨᱟ ᱛᱮ, ᱡᱟᱦᱟᱸᱭ ᱫᱚᱠᱚ ᱢᱮᱱᱫᱟ ᱥᱤᱵᱩ ᱥᱚᱨᱮᱱ ᱫᱚ ᱫᱷᱟᱹᱨᱛᱤ ᱨᱮᱱ ᱵᱳᱡᱽ ᱮ ᱛᱟᱦᱮᱸ ᱞᱮᱱᱟ, ᱴᱷᱤᱠ ᱮᱱᱟᱭ, ᱪᱟᱞᱟᱣ ᱮᱱᱟᱭ, ᱴᱷᱤᱠ ᱮᱱᱟᱭ, ᱜᱚᱡ ᱮᱱᱟᱭ᱾ ᱢᱮᱱᱠᱷᱟᱱ ᱱᱚᱣᱟ ᱠᱚ ᱠᱟᱛᱷᱟ ᱨᱚᱲ ᱫᱚ ᱢᱚᱪᱟ ᱨᱮ ᱥᱳᱵᱷᱟ ᱵᱟᱭ ᱮᱢ ᱮᱫᱟ, ᱱᱚᱝᱠᱟ ᱫᱚ ᱵᱟᱝ ᱨᱚᱲ ᱪᱟᱹᱦᱤ ᱠᱟᱱᱟ᱾ ᱟᱫᱚ ᱡᱟᱦᱟᱸᱭᱴᱟᱜ ᱮ ᱨᱚᱲᱮᱫ ᱠᱟᱱ ᱩᱱᱤ ᱫᱚ ᱵᱩᱲᱵᱟᱠ ᱜᱮᱭᱟᱭ, ᱩᱱᱤ ᱫᱚ ᱵᱚᱠᱟ ᱜᱮᱭᱟᱭ᱾ ᱟᱭᱢᱟ ᱦᱚᱲ ᱠᱚ ᱨᱚᱲ ᱮᱫᱟ, ᱟᱭᱢᱟ ᱞᱮᱠᱟᱱᱟᱜ ᱠᱚᱢᱮᱱᱴ ᱥᱳᱥᱟᱞ ᱢᱤᱰᱤᱭᱟ ᱨᱮ ᱦᱤᱡᱩᱜ ᱠᱟᱱᱟ, ᱦᱳᱣᱟᱴᱥᱮᱯ ᱜᱨᱩᱯ ᱠᱚᱨᱮ ᱠᱚ ᱟᱲᱟᱜ ᱮᱫᱟ ᱡᱮ ᱩᱱᱤ ᱵᱟᱠᱷᱨᱟ ᱛᱮ ᱟᱭᱢᱟ ᱦᱚᱲ ᱟᱭᱢᱟ ᱞᱮᱠᱟᱱᱟᱜ ᱠᱚ ᱨᱚᱲᱮᱫ ᱠᱟᱱᱟ᱾ ᱢᱮᱱᱠᱷᱟᱱ ᱩᱱᱠᱩ ᱦᱚᱲ ᱠᱚ ᱨᱚᱲ ᱮᱫᱟ ᱡᱟᱦᱟᱸᱭ ᱫᱚ ᱮᱠᱟᱞ ᱪᱮᱫ ᱦᱚᱸ ᱵᱟᱠᱚ ᱵᱟᱲᱟᱭᱟ ᱩᱱᱤ ᱵᱟᱨᱮᱛᱮ, ᱡᱟᱱᱠᱟᱨᱤ ᱜᱮ ᱵᱟᱹᱱᱩᱜ ᱛᱟᱠᱚᱣᱟ, ᱩᱱᱠᱩ ᱫᱚ ᱵᱮᱠᱟᱨ ᱜᱮᱭᱟ ᱠᱚ᱾ ᱩᱱᱠᱩ ᱫᱚ ᱡᱟᱦᱟᱸ ᱞᱟᱦᱟ ᱦᱩᱭᱩᱜ ᱠᱟᱱ ᱛᱟᱦᱮᱱ, ᱡᱷᱟᱲᱠᱷᱚᱸᱰ ᱨᱟᱡᱽ ᱡᱚᱠᱷᱚᱱ ᱵᱟᱝ ᱟᱞᱟᱜᱽ ᱟᱠᱟᱱ ᱛᱟᱦᱮᱱᱟ, ᱩᱱ ᱚᱠᱛᱮ ᱪᱮᱫ ᱥᱳᱥᱚᱱ ᱦᱩᱭᱩᱜ ᱠᱟᱱ ᱛᱟᱦᱮᱱᱟ ᱟᱹᱫᱤᱵᱟᱹᱥᱤ ᱠᱚ ᱥᱮ ᱥᱟᱱᱛᱟᱞ ᱠᱚ ᱛᱟᱞᱟᱛᱮ, ᱚᱱᱟ ᱫᱚ ᱩᱱᱠᱩ ᱫᱚ ᱵᱟᱠᱚ ᱵᱟᱲᱟᱭᱟ᱾ ᱩᱱᱠᱩ ᱫᱚ ᱱᱤᱛᱚᱜ ᱠᱚ ᱧᱮᱞ ᱮᱫᱟ ᱟᱨ ᱚᱱᱟᱛᱮ ᱦᱟᱱᱟ ᱱᱟᱣᱟ ᱠᱚ ᱠᱚᱢᱮᱱᱴ ᱵᱟᱲᱟᱭᱮᱫ ᱠᱟᱱᱟ᱾ ᱟᱫᱚ ᱱᱩᱠᱩ ᱫᱚ ᱵᱮᱥ ᱦᱚᱲ ᱫᱚᱠᱚ ᱵᱟᱝ ᱠᱟᱱᱟ, ᱮᱠᱮᱱ ᱵᱟᱹᱲᱤᱡ ᱦᱚᱲ ᱠᱟᱱᱟ ᱠᱚ᱾ ᱟᱫᱚ ᱜᱟᱛᱮ ᱠᱚ, ᱥᱟᱹᱨᱤᱜᱮ ᱟᱵᱚ ᱞᱟᱹᱜᱤᱫ ᱛᱮ ᱥᱮ ᱡᱷᱟᱲᱠᱷᱚᱸᱰ ᱨᱮᱱ ᱦᱚᱲ ᱞᱟᱹᱜᱤᱫ ᱛᱮ ᱟᱹᱰᱤ ᱜᱟᱱᱮ ᱠᱟᱹᱢᱤ ᱞᱮᱫᱟᱭ᱾ ᱩᱱᱤ ᱫᱚ ᱯᱮ ᱫᱷᱟᱣ ᱢᱩᱠᱷᱭᱚᱢᱚᱱᱛᱨᱤ ᱦᱚᱸᱭ ᱵᱮᱱᱟᱣ ᱮᱱᱟ᱾ ᱤᱥᱠᱮ ᱵᱟᱫ ᱢᱟᱱᱮ ᱠᱮᱱᱫᱨᱤᱭᱚ ᱢᱚᱱᱛᱨᱤ ᱦᱚᱸᱭ ᱵᱮᱱᱟᱣ ᱟᱠᱟᱱ ᱜᱮᱭᱟ᱾ ᱩᱱᱤᱭᱟᱜ ᱥᱟᱱᱟᱢ ᱤᱪᱪᱷᱟ ᱯᱩᱨᱟᱹᱣᱮᱱ ᱛᱟᱭᱟ ᱟᱨ ᱟᱭᱢᱟ ᱥᱟᱞ ᱜᱮ ᱛᱟᱦᱮᱸᱭᱮᱱᱟ᱾ ᱟᱫᱚ ᱱᱚᱣᱟ ᱢᱟ ᱛᱚ ᱵᱷᱟᱜᱮ ᱠᱟᱛᱷᱟ ᱠᱟᱱ ᱜᱮ, ᱢᱮᱱᱠᱷᱟᱱ ᱮᱱ ᱨᱮᱦᱚᱸ ᱱᱤᱛᱚᱜ ᱥᱚᱢᱯᱩᱨᱱ ᱡᱷᱟᱲᱠᱷᱚᱸᱰ ᱨᱮ ᱥᱟᱱᱟᱢ ᱦᱚᱲ ᱩᱱᱤᱭᱟᱜ ᱧᱩᱛᱩᱢ ᱟᱸᱡᱚᱢ ᱛᱮᱜᱮ ᱟᱹᱰᱤ ᱫᱩᱠ ᱠᱚ ᱵᱩᱡᱷᱟᱹᱣ ᱮᱫᱟ, ᱥᱮ ᱩᱱᱤᱭᱟᱜ ᱡᱟᱦᱟᱸ ᱢᱟᱱᱮ ᱵᱟᱹᱲᱤᱡ ᱦᱩᱭᱮᱱ ᱛᱟᱭ ᱠᱷᱟᱡ ᱟᱭᱢᱟ ᱦᱚᱲ ᱫᱩᱠ ᱠᱚ ᱵᱩᱡᱷᱟᱹᱣᱮᱫ ᱠᱟᱱ ᱜᱮᱭᱟ᱾ ᱥᱟᱱᱟᱢ ᱯᱟᱨᱴᱤ ᱨᱮᱱ ᱦᱚᱲ ᱫᱩᱠ ᱠᱚ ᱵᱩᱡᱷᱟᱹᱣ ᱮᱫᱟ᱾ ᱭᱟᱦᱟᱸ ᱛᱟᱠ ᱠᱤ ᱪᱟᱢᱯᱟᱭ ᱥᱚᱨᱮᱱ, ᱵᱟᱵᱩᱞᱟᱞ ᱢᱟᱨᱟᱱᱰᱤ, ᱡᱟᱦᱟᱸᱭ ᱫᱚ ᱟᱵᱚ ᱵᱚᱱ ᱵᱟᱲᱟᱭ ᱜᱮᱭᱟ ᱵᱤᱡᱮᱯᱤ ᱨᱮᱱ ᱠᱟᱱᱟᱭ, ᱮᱱᱛᱮᱦᱚᱸ ᱩᱱᱤ ᱜᱩᱨᱩᱡᱤᱭᱟᱜ ᱠᱟᱛᱷᱟ ᱠᱚᱭ ᱫᱤᱥᱟᱹᱭᱮᱫᱟ ᱟᱨ ᱩᱱᱤᱭᱮ ᱞᱟᱹᱭᱫᱟ ᱟᱨ ᱩᱱᱤ ᱦᱚᱸ ᱩᱱᱤᱭᱮ ᱥᱮᱞᱮᱫ ᱞᱮᱱᱟᱭ᱾ ᱟᱨ ᱪᱟᱢᱯᱟᱭ ᱥᱚᱨᱮᱱ ᱯᱩᱨᱵᱚ ᱢᱩᱠᱷᱭᱚᱢᱚᱱᱛᱨᱤ ᱛᱟᱦᱮᱸ ᱞᱮᱱᱟ, ᱩᱱᱤ ᱦᱚᱸᱭ ᱥᱮᱞᱮᱫ ᱮᱱᱟ ᱟᱨ ᱢᱟᱱᱮ ᱨᱟᱜ ᱵᱟᱲᱟ ᱠᱮᱫᱟᱭ᱾ ᱟᱫᱚ ᱥᱟᱹᱨᱤ ᱠᱟᱱ ᱜᱮᱭᱟ, ᱩᱱᱤ ᱦᱚᱛᱮ ᱛᱮᱜᱮ ᱪᱟᱢᱯᱟᱭ ᱥᱚᱨᱮᱱ ᱱᱚᱣᱟ ᱱᱮᱛᱟᱭ ᱵᱮᱱᱟᱣ ᱟᱠᱟᱱᱟ, ᱩᱱ ᱢᱟᱨᱟᱝ ᱱᱤᱛᱚᱜ ᱮ ᱟᱞᱟᱜᱽ ᱟᱠᱟᱱᱟᱭ, ᱚᱱᱟ ᱫᱚ ᱟᱞᱟᱜᱽ ᱵᱟᱛ ᱠᱟᱱᱟ᱾ ᱢᱮᱱᱠᱷᱟᱱ ᱩᱱᱤ ᱦᱚᱛᱮ ᱛᱮᱜᱮ ᱱᱩᱭ ᱫᱚ ᱱᱮᱛᱟᱭ ᱵᱮᱱᱟᱣ ᱟᱠᱟᱱᱟ ᱥᱮ ᱢᱚᱱᱛᱨᱤ ᱦᱚᱸᱠᱚ ᱵᱮᱱᱟᱣ ᱞᱮᱫᱮᱭᱟ᱾ ᱟᱫᱚ ᱚᱱᱟ ᱤᱭᱟᱹᱛᱮ ᱫᱤᱥᱟᱹᱭ ᱜᱮᱭᱟᱭ ᱥᱮ ᱥᱟᱱᱟᱢ ᱦᱚᱲ ᱫᱤᱥᱟᱹᱭ ᱡᱟᱹᱨᱩᱲ ᱠᱟᱱ ᱜᱮᱭᱟ᱾ ᱚᱱᱠᱟᱱᱟᱜ ᱮ ᱠᱟᱹᱢᱤ ᱠᱮᱫᱟ ᱡᱮ ᱢᱮᱱᱛᱮ ᱩᱱᱤ ᱫᱚ ᱫᱤᱥᱟᱹᱭ ᱜᱮᱭᱟ, ᱪᱤᱠᱟ ᱵᱟᱢ ᱫᱤᱥᱟᱹᱭᱮᱭᱟ? ᱟᱫᱚ ᱱᱚᱜᱼᱚᱭ ᱱᱚᱝᱠᱟ ᱟᱵᱚ ᱠᱚ ᱛᱟᱞᱟᱨᱮ ᱟᱹᱰᱤ ᱜᱟᱱᱮ ᱠᱟᱹᱢᱤ ᱞᱮᱫ ᱜᱮᱭᱟᱭ ᱥᱮ ᱠᱟᱹᱢᱤ ᱟᱠᱟᱫ ᱜᱮᱭᱟᱭ, ᱟᱨ ᱚᱱᱟ ᱤᱭᱟᱹ ᱛᱮᱜᱮ ᱠᱚ ᱥᱟᱨᱦᱟᱣ ᱮᱫᱮ ᱠᱟᱱᱟ᱾ ᱢᱮᱱᱠᱷᱟᱱ ᱠᱤᱪᱷᱩ ᱜᱟᱱ ᱦᱚᱲ ᱢᱮᱱᱟᱜ ᱠᱚᱣᱟ, ᱡᱮᱭᱥᱮ ᱱᱚᱣᱟ ᱠᱚᱢᱮᱱᱴ ᱵᱚᱱ ᱧᱮᱞ ᱠᱮᱫᱟ, ᱱᱚᱣᱟ ᱨᱮ ᱪᱮᱫ ᱞᱮᱠᱟᱭ ᱚᱞ ᱟᱠᱟᱫᱟ ᱩᱱᱤ ᱠᱚᱲᱟ, ᱱᱚᱣᱟ ᱦᱚᱸ ᱢᱟᱱᱮ ᱩᱱᱤ ᱵᱩᱡᱽ ᱞᱟᱹᱠᱛᱤ ᱠᱟᱱ ᱛᱟᱭᱟ᱾ ᱟᱫᱚ ᱱᱚᱝᱠᱟ ᱫᱚ ᱵᱟᱝ ᱢᱮᱱ ᱡᱟᱹᱨᱩᱲ ᱠᱟᱱᱟ᱾ ᱟᱫᱚ ᱴᱷᱤᱠ ᱜᱮᱭᱟ, ᱢᱟ ᱮᱸᱰᱮᱠᱷᱟᱱ ᱛᱮᱦᱮᱧᱟᱜ ᱵᱷᱤᱰᱤᱭᱳ ᱫᱚ ᱱᱤᱱ ᱢᱟᱨᱟᱝ ᱜᱮ ᱵᱮᱱᱟᱜ ᱠᱟᱱ ᱛᱟᱵᱚᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ᱾ ᱟᱫᱚ ᱥᱟᱱᱟᱢ ᱠᱚ ᱢᱟ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱢᱟ ᱛᱚᱵᱮ ᱤᱧ ᱥᱮᱱ ᱠᱷᱚᱱ ᱟᱨᱦᱚᱸ ᱢᱤᱫ ᱫᱷᱟᱣ ᱢᱩᱪᱟᱹᱫ ᱡᱚᱦᱟᱨ᱾